ᱮᱭ, ᱮᱭ ᱴᱮᱢᱯᱟ᱾ ᱪᱮᱫ ᱵᱟ? ᱥᱠᱩᱞ ᱢᱟ ᱵᱟᱢ ᱪᱟᱞᱟᱣ ᱞᱮᱱ ᱫᱚ? ᱮ ᱵᱟ, ᱱᱚᱜᱼᱚᱭ ᱯᱚᱨᱤᱠᱠᱷᱟ ᱥᱮᱴᱮᱨᱚᱜ ᱠᱟᱱᱟ ᱥᱮ, ᱚᱱᱟᱛᱮ ᱟᱫᱚ ᱥᱟᱨ ᱛᱟᱠᱚ ᱫᱚ ᱯᱟᱲᱦᱟᱣ ᱫᱚᱠᱚ ᱵᱚᱱᱫ ᱟᱠᱟᱫ ᱞᱮᱭᱟ᱾ ᱟᱫᱚ ᱠᱚ ᱞᱟᱹᱭ ᱟᱠᱟᱫ, ᱟᱯᱮ ᱛᱮᱜᱮ ᱯᱟᱲᱦᱟᱜ ᱯᱮ ᱚᱲᱟᱜ ᱨᱮ᱾ ᱟᱯᱮ ᱛᱮᱜᱮ ᱯᱟᱲᱦᱟᱜ ᱯᱮ ᱵᱟᱝ? ᱦᱳᱭ᱾ ᱭᱟ ᱦᱳᱭ, ᱡᱩᱫᱤ ᱠᱚ ᱞᱟᱹᱭ ᱠᱟᱜ ᱯᱮ ᱠᱷᱟᱱ ᱫᱚ ᱟᱫᱚ ᱚᱠᱟᱛᱮᱢ ᱩᱴᱷᱟᱹᱣ ᱜᱚᱫᱚᱜ ᱠᱟᱱᱟ? ᱮ ᱵᱟ, ᱚᱠᱟᱛᱮ? ᱦᱟᱱᱟ ᱜᱟᱰᱟ ᱫᱷᱟᱨᱮ ᱥᱮᱱ ᱪᱟᱞᱟᱜ ᱠᱟᱱᱟ᱾ ᱜᱟᱰᱟ ᱫᱷᱟᱨᱮᱢ ᱥᱮᱱᱚᱜ ᱠᱟᱱᱟ? ᱭᱟ, ᱢᱟᱥᱴᱟᱨ ᱠᱚ ᱞᱟᱹᱭ ᱠᱟᱜ ᱯᱮ ᱫᱚ ᱚᱞᱚᱜ ᱯᱮ, ᱟᱨ ᱟᱢ ᱫᱚ ᱜᱟᱰᱟ ᱫᱷᱟᱨᱮ ᱫᱚ ᱪᱮᱫ ᱮᱢ ᱪᱤᱠᱟᱹᱭᱟ? ᱮ ᱵᱟ, ᱦᱮᱡ ᱠᱟᱛᱮ ᱱᱤᱧ ᱚᱞᱚᱜᱼᱟ᱾ ᱦᱮᱡ ᱠᱟᱛᱮᱢ ᱚᱞᱚᱜᱼᱟ? ᱭᱟ, ᱯᱚᱨᱤᱠᱠᱷᱟ ᱥᱮᱴᱮᱨᱚᱜ ᱠᱟᱱ ᱛᱟᱯᱮ ᱫᱚ, ᱦᱮᱡ ᱠᱟᱛᱮ ᱫᱚᱢ ᱚᱞᱚᱜᱼᱟ, ᱟᱫᱚ ᱛᱤᱱ ᱨᱮᱢ ᱚᱞᱚᱜᱼᱟ? ᱟᱞᱚᱢ ᱪᱟᱞᱟᱜᱼᱟ, ᱜᱟᱰᱟ ᱫᱷᱟᱨᱮ ᱠᱚ ᱪᱟᱞᱟᱣ ᱵᱟᱭ ᱦᱩᱭᱩᱜᱼᱟ᱾ ᱨᱩᱣᱟᱹᱲ ᱢᱮ ᱫᱩ᱾ ᱚᱞᱚᱜ ᱠᱚᱫᱚ ᱠᱟᱥᱟᱭᱮᱫ ᱢᱮᱭᱟ ᱥᱮ ᱟᱞᱮ ᱞᱮᱠᱟ ᱱᱚᱣᱟ ᱥᱤᱛᱩᱝ ᱨᱮ ᱠᱟᱹᱢᱤ ᱥᱟᱱᱟᱭᱮᱫ ᱢᱮᱭᱟ ᱵᱟ? ᱥᱚᱨᱠᱟᱨ ᱛᱤᱱᱟᱹᱜ ᱮ ᱥᱩᱵᱤᱫᱷᱟ ᱟᱠᱟᱫ ᱯᱮᱭᱟ ᱚᱞᱚᱜ ᱯᱟᱲᱦᱟᱣ ᱞᱟᱹᱜᱤᱫ, ᱟᱞᱮ ᱞᱮᱠᱟ ᱥᱤᱛᱩᱝ ᱨᱮᱠᱚ ᱠᱷᱟᱴᱟᱜ ᱞᱟᱹᱜᱤᱫ᱾ ᱮᱸᱜᱟᱛᱮ᱾ ᱡᱷᱟᱹᱱᱴᱤ ᱮᱴᱮᱫ ᱦᱩᱭᱩᱜᱼᱟ᱾ ᱭᱟ, ᱯᱩᱴᱩᱞ ᱠᱚ, ᱨᱩᱵᱤ ᱠᱚ ᱵᱟᱹᱨᱩᱰᱟᱝ ᱥᱮᱸᱫᱽᱨᱟ ᱜᱟᱰᱟ ᱫᱷᱟᱨᱮ ᱨᱮᱞᱮ ᱪᱟᱞᱟᱣ ᱠᱚᱜᱼᱟ᱾ ᱥᱟᱞᱟ ᱱᱩᱭ ᱤᱧ ᱵᱟᱵᱟ ᱵᱟᱭ ᱪᱟᱞᱟᱣ ᱦᱚᱪᱚ ᱟᱹᱫᱤᱧ ᱫᱚ᱾ ᱦᱟᱴ᱾ ᱦᱚᱞᱟ ᱞᱮ ᱨᱚᱯᱚᱲ ᱞᱮᱱᱟ ᱡᱮ ᱜᱟᱯᱟ ᱫᱚ ᱵᱟᱹᱨᱩᱰᱟᱝ ᱥᱮᱸᱫᱽᱨᱟ ᱵᱚᱱ ᱪᱟᱞᱟᱜᱼᱟ᱾ ᱟᱨ ᱩᱱᱤ ᱤᱧ ᱵᱟᱵᱟ ᱢᱟ ᱚᱸᱰᱮ ᱜᱮ ᱫᱩᱲᱩᱵ ᱟᱠᱟᱱ ᱫᱚ, ᱪᱤᱠᱟᱹᱛᱤᱧ ᱪᱟᱞᱟᱜᱼᱟ? ᱟᱨ ᱯᱚᱨᱤᱠᱠᱷᱟ ᱦᱚᱸ ᱥᱮᱴᱮᱨ ᱪᱟᱵᱟᱭᱮᱱ ᱛᱟᱞᱮᱭᱟ᱾ ᱵᱟᱹᱧ ᱚᱞᱚᱜ ᱛᱮ ᱚᱱᱟ ᱨᱚᱦᱮᱫ ᱤᱧᱟ᱾ ᱵᱟᱝ, ᱦᱟᱯᱮ, ᱯᱟᱲᱦᱟᱣ ᱞᱮᱱ ᱜᱮ᱾ ᱵᱷᱟᱨᱚᱛ ᱪᱷᱟᱲᱚ ᱟᱱᱫᱳᱞᱚᱱ ᱨᱮ ᱳᱰᱤᱥᱟᱨ ᱵᱷᱩᱢᱤᱠᱟ᱾ ଯେତେବେଳେ ଭାରତ ଛାଡ଼ ଆନ୍ଦୋଳନର ᱭᱟ ᱢᱟ, ᱪᱮᱫ ᱠᱚᱧ ᱧᱮᱞᱟᱢᱮᱜᱼᱟ? ᱵᱟᱭ ᱜᱟᱱᱚᱜᱼᱟ ᱭᱟ, ᱦᱟᱯᱮ, ᱱᱚᱣᱟ ᱯᱟᱥᱴᱟᱧ ᱯᱟᱲᱦᱟᱣ ᱞᱮᱜᱮ᱾ ଭାରତ ଛାଡ଼ ପ୍ରସ୍ତାବ ଗ୍ରହଣ ହେବା ପରେ ଭାରତର ବିଭିନ୍ନ ଅଞ୍ଚଳରୁ ମୁମ୍ବାଇଠାରେ ᱭᱟ ᱢᱟ, ᱪᱤᱞᱤ ᱠᱚ ᱧᱮᱞᱟᱢᱮᱫ ᱠᱚᱣᱟ? ᱵᱟᱝ ᱭᱟ, ᱱᱤᱛ ᱫᱚ ᱵᱟᱹᱧ ᱯᱟᱲᱦᱟᱜᱼᱟ, ᱵᱟᱝ ᱜᱟᱱᱚᱜ ᱜᱮᱭᱟ᱾ ᱦᱟᱹᱴ, ᱫᱚᱦᱚ ᱠᱟᱜ ᱜᱮ ᱱᱚᱣᱟ ᱠᱚ᱾ ᱭᱟ, ᱤᱧ ᱵᱟᱵᱟ ᱦᱟᱹᱱᱤ ᱦᱟᱱᱟ ᱵᱟᱲᱜᱮ ᱥᱮᱱᱮ ᱪᱟᱞᱟᱣ ᱮᱱᱟ᱾ ᱦᱟᱯᱮ, ᱱᱤᱭᱟᱹ ᱯᱷᱟᱸᱠᱟ ᱨᱮᱜᱮ ᱜᱟᱰᱟ ᱥᱮᱱᱤᱧ ᱪᱟᱞᱟᱣ ᱞᱮᱱ ᱜᱮ᱾ ᱩᱯᱷ, ᱵᱟᱯ ᱨᱮ ᱥᱤᱛᱩᱝ᱾ ᱱᱚᱝᱠᱟ ᱛᱮᱥᱮ ᱵᱟᱦᱨᱮᱢ ᱫᱟᱬᱟ ᱫᱟᱲᱮᱭᱟᱜ ᱞᱟᱹᱜᱤᱫ ᱱᱚᱝᱠᱟ ᱩᱫᱽᱜᱟᱹᱨ ᱨᱮ? ᱮ ᱢᱟᱹᱭ, ᱵᱮᱴᱤ, ᱫᱮᱥᱮ ᱢᱤᱫ ᱜᱤᱞᱟᱹᱥ ᱫᱟᱜ ᱟᱹᱜᱩᱭ ᱢᱮ᱾ ᱜᱤᱫᱽᱨᱟᱹ ᱚᱠᱟᱭᱮᱱᱟ ᱠᱚ? ᱱᱮ᱾ ᱫᱮ ᱜᱤᱞᱟᱹᱥ ᱫᱟᱜ ᱫᱚ ᱱᱚᱛᱮ ᱢᱮ᱾ ᱟᱢ ᱫᱚ, ᱦᱮᱸ ᱜᱚ, ᱭᱟ, ᱟᱢ ᱫᱚ ᱛᱤᱥᱮᱢ ᱵᱩᱡᱷᱟᱹᱣᱟ? ᱞᱟᱹᱭ ᱢᱮ, ᱫᱤᱱ ᱜᱤᱧ ᱞᱟᱹᱭᱟᱢᱟ ᱥᱮ ᱟᱨ ᱡᱟᱦᱟᱱᱟᱜ ᱟᱞᱚᱢ ᱠᱟᱹᱢᱤ, ᱟᱞᱚᱢ ᱵᱷᱮᱡᱟᱭᱟ, ᱟᱞᱚᱢ ᱦᱚᱦᱚᱣᱟᱭᱟ᱾ ᱟᱢ ᱫᱚ ᱫᱤᱱ ᱴᱮ ᱥᱟᱨᱟ ᱵᱤᱴᱤ ᱜᱮ, ᱩᱱᱤ ᱚᱞᱚᱜ ᱮ ᱫᱩᱲᱩᱵ ᱟᱠᱟᱱᱟ, ᱟᱢ ᱫᱚ ᱵᱤᱴᱤ ᱜᱮᱢ ᱦᱚᱦᱚᱣᱟᱭ ᱠᱟᱱᱟ᱾ ᱵᱟ᱾ ᱟᱫᱚ ᱪᱮᱫ ᱫᱟᱜ ᱟᱹᱜᱩ ᱛᱮᱫᱚ ᱪᱮᱫ ᱠᱟᱹᱢᱤ ᱚᱱᱠᱟ ᱫᱚᱧ ᱵᱷᱮᱡᱟᱭ ᱠᱟᱱᱟ? ᱫᱟᱜ ᱟᱹᱜᱩ, ᱚᱸᱰᱮ ᱚᱞᱚᱜ ᱮ ᱫᱩᱲᱩᱵ ᱟᱠᱟᱱᱟ, ᱫᱷᱮᱭᱟᱱ ᱠᱟᱛᱮ ᱚᱞᱚᱜ ᱠᱟᱱᱟ, ᱩᱱᱤ ᱢᱮᱴᱨᱤᱠ ᱯᱚᱨᱤᱠᱠᱷᱟ ᱛᱟᱭ ᱫᱚ, ᱵᱟᱢ ᱵᱩᱡᱷᱟᱹᱣ ᱫᱟᱲᱮᱭᱟᱜ ᱠᱟᱱᱟ᱾ ᱟᱨ ᱟᱢ ᱫᱚ ᱟᱯᱮ ᱫᱚᱯᱮ ᱚᱱᱠᱟᱱ ᱜᱮᱭᱟ, ᱥᱮᱫᱟᱭ ᱟᱢ ᱦᱚᱸ ᱩᱱᱠᱩ ᱟᱢ ᱵᱟᱵᱟ ᱛᱟᱠᱚ ᱚᱱᱠᱟ ᱜᱮᱠᱚ ᱵᱷᱮᱡᱟ ᱞᱮᱫ ᱢᱮᱭᱟ ᱜᱚᱲᱚᱢ ᱦᱟᱲᱟᱢ ᱛᱮᱜᱮ, ᱚᱱᱟ ᱛᱮᱜᱮ ᱟᱢ ᱢᱟ ᱱᱚᱝᱠᱟ ᱢᱟ, ᱱᱚᱝᱠᱟ ᱢᱟ ᱢᱮᱱᱟᱜ ᱵᱚᱱ, ᱠᱷᱟᱹᱞᱤ ᱟᱢ ᱟᱨ ᱠᱟᱹᱴᱤᱡ ᱚᱞ ᱯᱟᱲᱦᱟᱣ ᱧᱚᱜ ᱞᱮᱱᱠᱷᱟᱱ ᱟᱵᱚ ᱫᱚ ᱱᱚᱝᱠᱟ ᱫᱚ ᱦᱩᱱᱟᱹᱝ ᱵᱟᱵᱚᱱ ᱛᱟᱦᱮᱸ ᱠᱚᱜᱼᱟ᱾ ᱟᱢ ᱢᱟ ᱠᱷᱟᱹᱞᱤ ᱡᱷᱚᱛᱚ ᱠᱟᱹᱢᱤ ᱵᱤᱴᱤ ᱜᱮᱢ ᱵᱷᱮᱡᱟᱭᱟ, ᱟᱫᱚ ᱵᱤᱴᱤ ᱫᱚ ᱱᱟᱜ ᱯᱚᱨᱤᱠᱠᱷᱟ ᱨᱮᱫᱚ ᱪᱮᱫ ᱪᱚᱭ ᱚᱞ? ᱜᱟᱯᱟ ᱢᱮᱭᱟᱝ ᱛᱟᱭ ᱯᱚᱨᱤᱠᱠᱷᱟ, ᱟᱢ ᱞᱮᱠᱟ ᱵᱟᱝ ᱫᱚ ᱢᱩᱨᱩᱠ ᱱᱟᱜ ᱵᱮᱱᱟᱣ ᱥᱟᱱᱟᱭᱮᱫ ᱢᱮ, ᱦᱟᱱᱟ ᱱᱚᱣᱟ ᱠᱟᱹᱢᱤ ᱵᱷᱮᱡᱟᱭᱟ᱾ ᱚᱠᱟᱨᱮ ᱫᱟᱠᱟ ᱟᱹᱜᱩᱣᱟᱹᱧ ᱢᱮ, ᱫᱟᱜ ᱟᱹᱜᱩᱣᱟᱹᱧ ᱢᱮ᱾ ᱵᱟᱦ, ᱱᱩᱭ ᱠᱩᱲᱤ ᱜᱤᱫᱽᱨᱟᱹ ᱫᱟᱜ ᱟᱹᱜᱩᱧ ᱵᱷᱮᱡᱟ ᱠᱮᱫᱮ ᱛᱮ ᱟᱡ ᱟᱭᱳ ᱱᱩᱱᱟᱹᱝ ᱠᱟᱛᱷᱟᱭ ᱢᱮᱛᱟᱫᱤᱧᱟ᱾ ᱯᱚᱨᱤᱠᱠᱷᱟ ᱠᱚᱫᱚᱢ ᱪᱮᱫ ᱞᱮᱠᱟ ᱵᱟᱲᱟ ᱟᱠᱟᱫ ᱛᱟᱞᱟᱝᱟ? ᱜᱟᱱ ᱟᱠᱟᱫ ᱟᱢ ᱥᱮ ᱵᱟᱝᱟ? ᱟᱨ ᱠᱟᱹᱢᱤ ᱠᱚᱢᱟ ᱵᱟᱹᱧ ᱵᱷᱮᱡᱟ ᱟᱠᱟᱫ ᱢᱮᱭᱟ, ᱠᱟᱹᱢᱤ ᱠᱚᱦᱚᱸ ᱪᱮᱫ ᱦᱚᱸ ᱵᱟᱹᱞᱤᱧ ᱵᱷᱮᱡᱟ ᱟᱠᱟᱫ ᱢᱮᱭᱟ, ᱟᱨ ᱵᱟᱢ ᱯᱟᱥᱟ ᱡᱩᱫᱤ ᱟᱢ ᱵᱟᱵᱟ ᱟᱹᱰᱤ ᱡᱳᱨᱮ ᱨᱚᱦᱮᱫ ᱢᱮᱭᱟ ᱱᱟᱦᱟᱜ᱾ ᱟᱭᱳ, ᱪᱮᱫ ᱦᱚᱸ ᱵᱟᱢ ᱞᱟᱹᱭᱮᱫ ᱫᱚ? ᱪᱮᱫ ᱦᱚᱸ ᱵᱟᱹᱧ ᱞᱟᱹᱭᱮᱫᱼᱟ ᱵᱟ᱾ ᱤᱧ ᱢᱟ ᱦᱟᱸᱜ, ᱤᱧᱟᱹᱜ ᱢᱚᱱᱮ ᱛᱮᱢᱟ ᱵᱮᱥ ᱜᱤᱧ ᱚᱞ ᱯᱟᱲᱦᱟᱣ ᱠᱟᱱ ᱛᱟᱦᱮᱸᱫ᱾ ᱟᱫᱚ ᱥᱟᱨ ᱠᱚᱜᱮ ᱦᱟᱸᱜ ᱛᱤᱱᱟᱹᱜ ᱢᱟᱨᱠ ᱠᱚ ᱤᱢᱟᱹᱧ ᱠᱟᱱᱟ, ᱤᱧ ᱵᱟᱹᱧ ᱵᱟᱲᱟᱭᱟ ᱚᱱᱟ ᱫᱚ᱾ ᱤᱭᱟᱹ, ᱦᱳᱭ, ᱠᱟᱛᱷᱟ ᱢᱟ ᱠᱟᱛᱷᱟ ᱜᱮ᱾ ᱤᱭᱟᱹ, ᱤᱧ ᱨᱮᱱ ᱜᱟᱛᱮ ᱜᱤᱫᱽᱨᱟᱹ ᱠᱚᱢᱟ ᱥᱟᱭᱮᱱᱥ ᱠᱚ, ᱠᱚᱢᱟᱨᱥ ᱠᱚᱠᱚ ᱚᱞᱚᱜᱼᱟ, ᱟᱨ ᱤᱧ ᱫᱚ ᱪᱮᱫ ᱵᱤᱱ ᱚᱞ ᱦᱚᱪᱚᱧᱟ? ᱮᱭᱳ, ᱟᱢ ᱪᱮᱫ ᱞᱤᱧ ᱚᱞ ᱦᱚᱪᱚ ᱢᱮᱭᱟ ᱵᱟ? ᱮᱭᱳ, ᱟᱢ ᱪᱮᱫ ᱜᱮᱢ ᱚᱞ ᱫᱟᱲᱮᱭᱟᱜᱼᱟ, ᱟᱹᱞᱤᱧ ᱫᱚ ᱚᱱᱟ ᱜᱮᱞᱤᱧ ᱚᱞ ᱦᱚᱪᱚ ᱢᱮᱭᱟ᱾ ᱟᱢ ᱜᱮ ᱞᱟᱹᱭ ᱢᱮ ᱢᱟ, ᱪᱮᱫ ᱮᱢ ᱚᱞᱟ? ᱥᱟᱭᱮᱱᱥ ᱮᱢ ᱚᱞᱟ ᱥᱮ ᱠᱚᱢᱟᱨᱥ ᱮᱢ ᱚᱞᱟ? ᱪᱮᱫ ᱮᱢ ᱚᱞᱚᱜᱼᱟ ᱞᱟᱹᱭ ᱢᱮ? ᱤᱧ ᱵᱟ, ᱤᱧ ᱫᱚ ᱥᱟᱭᱮᱱᱥ ᱜᱤᱧ ᱚᱞᱚᱜᱼᱟ ᱱᱤᱡ᱾ ᱥᱟᱭᱮᱱᱥ ᱮᱢ ᱚᱞᱚᱜᱼᱟ? ᱦᱳᱭ᱾ ᱮᱭᱳ, ᱦᱳᱭ ᱛᱚᱵᱮ ᱤᱧ ᱫᱚ ᱚᱱᱟ ᱥᱟᱭᱮᱱᱥ ᱜᱤᱧ ᱚᱞ ᱦᱚᱪᱚ ᱢᱮᱭᱟ᱾ ᱥᱟᱭᱮᱱᱥ ᱜᱮ ᱚᱞᱚᱜ ᱢᱮ, ᱤᱧ ᱡᱟᱦᱟᱸ ᱛᱤᱱᱟᱹᱜ ᱯᱩᱭᱥᱟᱹ ᱯᱚᱛᱨᱚ ᱞᱟᱜᱟᱜ ᱤᱧ ᱡᱚᱛᱚᱣᱟᱜ ᱤᱧ ᱮᱢᱚᱜᱼᱟ, ᱯᱟᱨᱟ ᱟᱢ ᱜᱮ ᱚᱱᱟ ᱚᱞᱚᱜ ᱢᱮ ᱪᱮᱥᱴᱟ ᱠᱟᱛᱮ᱾ ᱵᱟᱹᱵᱩ, ᱟᱢ ᱜᱮ ᱴᱮᱢᱯᱟ ᱴᱩᱰᱩ ᱫᱚ? ᱦᱳᱭ, ᱤᱧ ᱜᱮ ᱴᱮᱢᱯᱟ ᱴᱩᱰᱩ ᱫᱚ᱾ ᱚ ᱦᱚᱸ, ᱱᱤᱭᱟᱹ ᱫᱷᱟᱣ ᱱᱟᱦᱟᱜ ᱢᱮᱴᱨᱤᱠ ᱯᱚᱨᱤᱠᱠᱷᱟᱢ ᱮᱢ ᱟᱠᱟᱫᱼᱟ? ᱦᱳᱭ᱾ ᱚᱲᱟᱜ ᱨᱮᱫᱚ ᱟᱨ ᱚᱠᱚᱭ ᱠᱚ ᱢᱮᱱᱟᱜ ᱠᱚᱣᱟ? ᱚᱲᱟᱜ ᱨᱮᱫᱚ ᱵᱟ? ᱦᱳᱭ᱾ ᱚᱲᱟᱜ ᱨᱮᱫᱚ ᱤᱧ ᱵᱟᱵᱟ ᱢᱮᱱᱟᱜ ᱠᱟᱫᱮ᱾ ᱟᱢ ᱵᱟᱵᱟ ᱵᱟ? ᱦᱳᱭ᱾ ᱟᱫᱚ ᱚᱠᱟ ᱟᱠᱟᱱᱟ? ᱤᱧ ᱵᱟᱵᱟ ᱫᱚ ᱦᱟᱱᱟ ᱟᱞᱮᱭᱟᱜ ᱦᱟᱱᱟ ᱚᱲᱟᱜ ᱠᱩᱰᱟᱹᱢ ᱡᱚᱡᱚ ᱫᱷᱟᱨᱮ ᱥᱮᱱ ᱨᱮ ᱢᱮᱱᱟᱜ ᱠᱟᱫᱮ᱾ ᱚ, ᱡᱚᱡᱚ ᱫᱷᱟᱨᱮ ᱥᱮᱱ ᱨᱮ ᱢᱮᱱᱟᱭᱟ? ᱦᱳᱭ᱾ ᱟᱫᱚ ᱵᱟᱹᱵᱩ, ᱱᱚᱜᱼᱚᱭ ᱱᱟᱜ ᱢᱮᱴᱨᱤᱠ ᱯᱚᱨᱤᱠᱠᱷᱟᱢ ᱮᱢ ᱟᱠᱟᱫᱼᱟ᱾ ᱦᱚᱸ᱾ ᱟᱫᱚ ᱯᱟᱥ ᱞᱮᱱᱠᱷᱟᱱ ᱟᱢ ᱚᱠᱟᱨᱮᱢ ᱚᱞᱚᱜᱼᱟ? ᱯᱟᱥ ᱞᱮᱠᱷᱟᱱ ᱫᱚᱧ ᱚᱠᱟᱨᱤᱧ ᱚᱞᱚᱜᱼᱟ ᱟᱵᱟᱨ? ᱦᱳᱭ᱾ ᱚᱱᱟ ᱢᱟ ᱱᱟᱦᱟᱜ ᱵᱟᱹᱧ ᱵᱟᱲᱟᱭᱟ, ᱚᱱᱟ ᱫᱚ ᱤᱧ ᱵᱟᱵᱟ ᱜᱮ ᱠᱩᱞᱤᱭᱮ ᱢᱮ᱾ ᱚ, ᱴᱷᱤᱠ ᱜᱮᱭᱟ, ᱪᱚᱞᱚ ᱥᱮ, ᱚᱠᱟᱨᱮ ᱢᱮᱱᱟᱜ ᱟᱠᱟᱫᱮ ᱵᱟᱵᱟ? ᱦᱳᱭ, ᱫᱮᱞᱟ᱾ ᱮ ᱵᱟ, ᱱᱩᱭ ᱚᱠᱚᱭ ᱦᱮᱡ ᱟᱠᱟᱱᱟ, ᱵᱮᱨᱮᱫ ᱞᱮᱱ ᱥᱮ᱾ ᱢᱟ, ᱢᱟ, ᱫᱩᱲᱩᱵ ᱯᱮ᱾ ᱢᱟᱨᱟᱝᱵᱟ, ᱡᱚᱦᱟᱨ ᱜᱮ᱾ ᱡᱚᱦᱟᱨ ᱜᱮ, ᱡᱚᱦᱟᱨ᱾ ᱵᱟᱹᱵᱩ, ᱫᱩᱲᱩᱵ ᱢᱮ ᱱᱚᱛᱮ ᱨᱮ᱾ ᱚᱠᱟ ᱥᱮᱱ ᱢᱟᱥᱮ ᱱᱚᱣᱟ ᱥᱤᱛᱩᱝ ᱥᱤᱛᱩᱝ ᱵᱤᱱ ᱦᱮᱡ ᱮᱱᱟ? ᱢᱟᱨᱟᱝᱵᱟ, ᱟᱹᱞᱤᱧ ᱫᱚᱞᱤᱧ ᱦᱮᱡ ᱟᱠᱟᱱᱟ ᱥᱟᱣᱩᱛᱷ ᱳᱭᱮᱥᱴ ᱤᱧᱡᱤᱱᱤᱭᱟᱨ ᱠᱚᱞᱮᱡᱽ ᱠᱷᱚᱱ᱾ ᱠᱚᱞᱮᱡᱽ ᱠᱷᱚᱱ ᱵᱟ? ᱦᱳᱭ, ᱠᱚᱞᱮᱡᱽ ᱯᱟᱦᱴᱟ ᱠᱷᱚᱱ ᱞᱤᱧ ᱦᱮᱡ ᱟᱠᱟᱱᱟ᱾ ᱟᱪᱪᱷᱟ᱾ ᱟᱫᱚ ᱱᱟᱦᱟᱜ ᱱᱩᱭ ᱴᱮᱢᱯᱟ ᱵᱟᱹᱵᱩ ᱛᱟᱵᱚᱱ, ᱱᱤᱭᱟᱹ ᱫᱷᱟᱣ ᱢᱮᱴᱨᱤᱠ ᱯᱚᱨᱤᱠᱠᱷᱟᱭ ᱮᱢ ᱟᱠᱟᱜᱼᱟ᱾ ᱦᱳᱭ, ᱦᱳᱭ, ᱱᱤᱭᱟᱹ ᱫᱷᱟᱣ ᱮᱢ ᱟᱠᱟᱜᱼᱟ᱾ ᱦᱳᱭ, ᱟᱫᱚ ᱢᱟᱲᱟᱝ ᱥᱮᱫ ᱱᱟᱦᱟᱜ ᱪᱮᱫ ᱠᱚᱵᱤᱱ ᱩᱭᱦᱟᱹᱨ ᱠᱟᱣᱫᱮᱭᱟ? ᱪᱮᱫ ᱠᱚᱧ ᱩᱭᱦᱟᱹᱨ ᱠᱟᱣᱫᱮᱭᱟ? ᱮ ᱵᱟᱹᱵᱩ, ᱦᱚᱸ᱾ ᱟᱞᱮ ᱢᱟ ᱢᱩᱨᱩᱠᱷ ᱦᱚᱲ, ᱚᱱᱠᱟ ᱠᱚᱫᱚ ᱪᱮᱫ ᱦᱚᱸ ᱵᱟᱹᱧ ᱩᱭᱦᱟᱹᱨ ᱟᱠᱟᱫᱮᱭᱟ᱾ ᱤᱧ ᱦᱚᱧ ᱵᱟᱲᱟᱭᱟ ᱱᱚᱣᱟ ᱯᱚᱨᱮ ᱢᱟᱠᱚ ᱠᱚᱞᱮᱡᱟ ᱪᱮᱫ ᱠᱚ᱾ ᱦᱳᱭ, ᱚᱱᱮ ᱚᱱᱟ ᱠᱚᱞᱮᱡᱽ ᱜᱮ᱾ ᱟᱫᱚ ᱱᱚᱜᱼᱚᱭ ᱱᱟᱦᱟᱜ ᱢᱮᱴᱨᱤᱠ ᱯᱚᱨᱤᱠᱠᱷᱟ ᱱᱟᱦᱟᱜ ᱚᱠᱟ ᱨᱮᱡᱟᱞᱴ ᱩᱰᱩᱠ ᱞᱮᱱ ᱛᱟᱠᱚ ᱠᱷᱟᱱ, ᱟᱠᱚ ᱱᱟᱦᱟᱜ ᱡᱮ ᱚᱠᱚᱭ ᱤᱪᱪᱷᱟᱹ ᱞᱮᱠᱷᱟᱱ ᱠᱚᱞᱮᱡᱽ ᱨᱮ ᱯᱟᱲᱦᱟᱣ ᱫᱟᱲᱮᱭᱟᱜᱼᱟᱭ, ᱟᱨ ᱚᱠᱚᱭ ᱡᱩᱫᱤ ᱤᱪᱪᱷᱟᱹᱭᱟ ᱟᱞᱮ ᱞᱮᱠᱟᱱ, ᱢᱟᱱᱮ ᱤᱧᱡᱤᱱᱤᱭᱟᱨ ᱠᱚᱞᱮᱡᱽ ᱨᱮᱦᱚᱸᱭ ᱯᱟᱲᱦᱟᱣ ᱫᱟᱲᱮᱭᱟᱜᱼᱟ᱾ ᱟᱫᱚ ᱱᱚᱜᱼᱚᱭ ᱪᱮᱫ ᱢᱟᱥᱮ, ᱱᱩᱠᱩ ᱡᱮ ᱚᱠᱟ ᱱᱟᱦᱟᱜ ᱠᱚᱞᱮᱡᱽ ᱠᱚ ᱪᱟᱞᱟᱜ ᱠᱟᱱᱟ, ᱚᱠᱟ ᱟᱨᱴᱥ ᱥᱟᱭᱮᱱᱥ, ᱚᱱᱟ ᱨᱮ ᱥᱩᱫᱷᱩ ᱠᱷᱟᱹᱞᱤ ᱮᱱᱮᱡ ᱡᱚᱝ, ᱥᱮᱨᱮᱧ ᱡᱚᱝ, ᱫᱟᱬᱟᱱ ᱪᱷᱟᱲᱟ ᱪᱮᱫ ᱦᱚᱸ ᱵᱟᱝᱟ᱾ ᱟᱞᱮ ᱴᱷᱮᱱ ᱠᱚ ᱪᱟᱞᱟᱣ ᱞᱮᱱᱠᱷᱟᱱ ᱫᱚ ᱴᱨᱮᱱᱤᱝ ᱞᱮ ᱮᱢᱟ ᱠᱚᱣᱟ 3 ᱥᱮᱨᱢᱟ ᱡᱟᱠ᱾ ᱛᱟᱯᱚᱨᱮ ᱡᱟᱦᱟᱸ ᱜᱮ ᱱᱟᱦᱟᱜ ᱤᱧᱡᱤᱱᱤᱭᱟᱨ ᱠᱟᱹᱢᱤ ᱢᱮᱱᱟᱜᱼᱟ, ᱡᱷᱚᱛᱚ ᱞᱮ ᱪᱮᱫ ᱟᱠᱚᱣᱟ᱾ ᱚᱱᱟᱛᱤᱧ ᱢᱮᱱᱮᱫᱼᱟ, ᱵᱟᱹᱵᱩ ᱡᱩᱫᱤ ᱱᱟᱦᱟᱜ ᱨᱮᱡᱟᱞᱴ ᱩᱰᱩᱠ ᱞᱮᱱ ᱛᱟᱭ ᱠᱷᱟᱱ, ᱟᱞᱮᱭᱟᱜ ᱠᱚᱞᱮᱡᱽ ᱨᱮ ᱮᱰᱢᱤᱥᱚᱱ ᱠᱟᱭ ᱵᱤᱱ᱾ ᱮ ᱵᱟᱹᱵᱩ, ᱤᱧ ᱢᱟᱧ ᱢᱮᱱᱮᱫᱼᱟ, ᱱᱩᱭ ᱢᱟ ᱡᱟᱦᱟᱸ ᱛᱤᱱᱟᱹᱜ ᱜᱤᱧ ᱚᱞ ᱦᱚᱪᱚ ᱠᱮᱫᱮᱭᱟ, ᱤᱱᱟᱹᱜ ᱜᱤᱧ ᱚᱞ ᱦᱚᱪᱚᱭᱮᱭᱟ᱾ ᱟᱨ ᱥᱚᱨᱠᱟᱨ ᱠᱷᱚᱱ ᱢᱟ ᱤᱱᱠᱟᱹ ᱜᱮ ᱫᱚ, ᱚᱱᱟ ᱠᱷᱟᱹᱛᱤᱨ ᱟᱫᱚᱧ ᱢᱮᱱᱟ, ᱟᱫᱚ ᱮ ᱢᱟᱨᱟᱝᱵᱟ, ᱟᱹᱵᱤᱱ ᱫᱚ ᱵᱟᱹᱵᱤᱱ ᱵᱟᱲᱟᱭᱟ, ᱱᱮᱛᱟᱨ ᱫᱚ ᱥᱚᱨᱠᱟᱨ ᱫᱚ ᱟᱹᱰᱤ ᱜᱟᱱ ᱥᱩᱵᱤᱫᱷᱟ ᱟᱠᱟᱫᱼᱟ᱾ ᱟᱞᱮᱭᱟᱜ ᱠᱚᱞᱮᱡᱽ ᱨᱮᱫᱚ ᱯᱩᱭᱥᱟᱹ, ᱢᱟᱱᱮ ᱟᱯᱮ ᱱᱚᱜᱼᱚᱭ ᱱᱟ ᱤᱭᱟᱹ ᱟᱵᱚ ᱥᱟᱱᱛᱟᱲ ᱠᱚ ᱞᱟᱹᱜᱤᱫ ᱫᱚ, ᱚᱸᱰᱮ ᱫᱚ ᱢᱤᱫ ᱯᱩᱭᱥᱟᱹ ᱜᱮ ᱵᱟᱝ ᱞᱟᱜᱟᱜᱼᱟ᱾ ᱢᱤᱫ ᱯᱩᱭᱥᱟᱹ ᱜᱮ ᱵᱟᱝ ᱞᱟᱜᱟᱜᱼᱟ ᱵᱟᱝ? ᱚᱦᱚᱸ᱾ ᱱᱚᱜᱼᱚᱭ 3 ᱥᱮᱨᱢᱟ ᱱᱟᱦᱟᱜ ᱟᱞᱮ ᱴᱷᱮᱱᱮ ᱠᱚᱞᱮᱡᱽ ᱞᱮᱠᱷᱟᱱ, 3 ᱥᱮᱨᱢᱟ ᱠᱚᱞᱮᱡᱽ ᱟᱥᱮ, 60,000 ᱠᱟᱛᱮ ᱥᱴᱟᱭᱯᱷᱮᱱᱰ ᱠᱚ ᱧᱟᱢᱟ ᱢᱟᱨᱟᱝᱵᱟ, ᱵᱚᱨᱥᱚ ᱯᱤᱪᱷᱤ ᱜᱮ᱾ ᱟᱫᱚ ᱚᱱᱟ ᱯᱩᱭᱥᱟᱹ ᱛᱮᱜᱮ ᱠᱟᱜᱚᱡᱽ ᱯᱚᱛᱚᱨ, ᱮᱰᱢᱤᱥᱚᱱ ᱠᱷᱚᱨᱪᱟ ᱠᱚᱦᱚᱸ, ᱥᱩᱱᱩᱢ ᱥᱟᱵᱚᱱ ᱠᱚᱦᱚᱸ, ᱫᱚᱛᱚ ᱯᱮᱱᱴ ᱠᱚᱦᱚᱸ, ᱡᱷᱚᱛᱚ ᱤᱱᱟᱹ ᱯᱩᱭᱥᱟᱹ ᱛᱮᱜᱮ ᱦᱩᱭᱩᱜ ᱛᱟᱭᱟ᱾ ᱤᱱᱟᱹ ᱯᱩᱭᱥᱟᱹ ᱛᱮᱜᱮ ᱦᱩᱭᱩᱜ ᱛᱟᱭᱟ? ᱦᱳᱭ᱾ ᱠᱚᱞᱮᱡᱽ ᱫᱤᱱ ᱦᱚᱸ ᱵᱟᱝ ᱪᱟᱞᱟᱣ ᱦᱩᱭᱩᱜᱼᱟ᱾ ᱡᱷᱚᱛᱚᱣᱟᱜ ᱠᱟᱹᱢᱤ ᱠᱚᱦᱚᱸ ᱟᱞᱮ ᱴᱷᱮᱱ ᱫᱚ ᱪᱮᱫᱟ᱾ ᱟᱨ ᱱᱚᱜᱼᱚᱭ ᱡᱮ ᱟᱹᱵᱤᱱ ᱱᱟᱦᱟᱜ ᱱᱚᱜᱼᱚᱭ ᱟᱨᱴᱥ ᱥᱟᱭᱮᱱᱥ ᱵᱤᱱ ᱯᱟᱲᱦᱟᱣ ᱦᱚᱪᱚᱭᱟ, ᱚᱸᱰᱮ ᱫᱚ ᱥᱩᱫᱷᱩ ᱠᱷᱟᱹᱞᱤ ᱮᱱᱮᱡ ᱡᱚᱝ ᱥᱮᱨᱮᱧ ᱡᱚᱝ ᱪᱷᱟᱲᱟ ᱪᱮᱫ ᱦᱚᱸ ᱵᱟᱝ᱾ ᱟᱫᱚ ᱢᱟᱨᱟᱝᱵᱟ, ᱟᱹᱵᱤᱱ ᱜᱮ ᱢᱟ, ᱡᱩᱫᱤ ᱵᱤᱱ ᱨᱮᱵᱮᱱ ᱠᱷᱟᱱ ᱫᱚ ᱱᱟᱦᱟᱜ ᱟᱞᱮᱭᱟᱜ ᱠᱚᱞᱮᱡᱽ ᱨᱮᱵᱤᱱ ᱮᱢᱮᱭᱟ᱾ ᱟᱫᱚ ᱩᱱᱤ ᱚᱞᱚᱜᱤᱡ ᱜᱮ ᱠᱩᱞᱤᱭᱮ ᱢᱮ, ᱤᱧ ᱫᱚ ᱪᱮᱫ ᱤᱧ ᱞᱟᱹᱭᱟ ᱦᱟᱲᱟᱢ ᱦᱚᱲ᱾ ᱟᱫᱚ ᱴᱮᱢᱯᱟ ᱵᱟᱹᱵᱩ ᱦᱚᱸᱞᱤᱧ ᱠᱩᱞᱤ ᱞᱮᱫᱮᱭᱟ, ᱩᱱᱤ ᱢᱟ ᱞᱟᱹᱭ ᱠᱮᱫ, ᱤᱧ ᱵᱟᱵᱟ ᱚᱠᱟᱨᱮ ᱞᱟᱹᱭᱟᱭ, ᱤᱧ ᱫᱚ ᱱᱟᱦᱟᱜ ᱚᱸᱰᱮ ᱜᱤᱧ ᱠᱚᱞᱮᱡᱟ ᱞᱟᱹᱭ ᱠᱮᱫ᱾ ᱴᱷᱤᱠ ᱜᱮᱭᱟ ᱛᱚᱵᱮ ᱵᱟᱹᱵᱩ, ᱡᱩᱫᱤ ᱯᱩᱭᱥᱟᱹ ᱠᱚ ᱵᱟᱝ ᱞᱟᱜᱟᱜ ᱠᱷᱟᱱ ᱫᱚ ᱚᱞ ᱦᱚᱪᱚᱭᱮᱭᱟᱞᱤᱧ ᱟᱯᱮᱭᱟᱜ ᱠᱚᱞᱮᱡᱽ ᱨᱮᱜᱮ᱾ ᱱᱚᱜᱼᱚᱭ ᱱᱚᱜᱼᱚ ᱱᱟ ᱱᱟᱦᱟᱜ ᱟᱞᱮ ᱠᱚᱞᱮᱡᱽ ᱨᱮᱱᱟᱜ ᱴᱷᱤᱠᱟᱹᱱᱟ ᱠᱟᱱᱟ, ᱢᱳᱵᱟᱭᱤᱞ ᱱᱟᱢᱵᱟᱨ ᱠᱚ ᱚᱞ ᱟᱠᱟᱱᱟ᱾ ᱱᱚᱣᱟ ᱱᱚᱢᱵᱚᱨ ᱛᱮ ᱱᱟᱦᱟᱜ ᱵᱤᱱ ᱯᱷᱳᱱ ᱞᱮᱠᱷᱟᱱ ᱜᱮ ᱟᱞᱮ ᱥᱟᱞᱟᱜ ᱵᱤᱱ ᱡᱳᱜᱟᱡᱳᱜᱽ ᱫᱟᱲᱮᱭᱟᱜᱼᱟ᱾ ᱚ ᱦᱚᱸ᱾ ᱦᱳᱭ, ᱢᱟᱨᱟᱝᱵᱟ, ᱢᱟ ᱛᱟᱦᱚᱞᱮ ᱞᱤᱧ ᱢᱟᱲᱟᱝ ᱠᱟᱱᱟ, ᱦᱮᱸ? ᱦᱳᱭ ᱛᱚᱵᱮ᱾ ᱟᱨ ᱫᱩᱥᱨᱟᱹ ᱱᱟᱦᱟᱜ ᱞᱤᱧ ᱯᱚᱨᱤᱠᱠᱷᱟ ᱨᱮᱡᱟᱞᱴ ᱩᱰᱩᱠ ᱵᱟᱲᱟ ᱞᱮᱱᱠᱷᱟᱱ ᱫᱩᱥᱨᱟᱹ ᱞᱤᱧ ᱦᱤᱡᱩᱜᱼᱟ ᱱᱟᱦᱟᱜ ᱵᱚᱨᱚᱝ, ᱦᱮᱸ? ᱦᱳᱭ ᱛᱚᱵᱮ, ᱦᱳᱭ᱾ ᱮ ᱵᱟᱹᱵᱩ, ᱱᱮ ᱱᱟᱦᱟᱜ ᱪᱮᱫ ᱠᱚ ᱱᱚᱣᱟ ᱫᱚᱦᱚ ᱠᱟᱜ ᱢᱮ᱾ ᱦᱳᱭ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱮ ᱜᱚ, ᱪᱮᱭᱟᱨ ᱢᱤᱫᱴᱟᱝ ᱩᱰᱩᱠ ᱢᱮ ᱥᱮ᱾ ᱠᱚᱨᱮ ᱜᱮ ᱫᱩᱲᱩᱵ᱾ ᱫᱩᱲᱩᱵ᱾ ᱦᱳᱭ᱾ ᱟᱹᱵᱤᱱᱤᱡ ᱦᱚᱯᱚᱱ ᱮᱨᱟ ᱜᱮ ᱱᱤᱭᱟᱹ ᱫᱷᱟᱣ ᱱᱟᱦᱟᱜ ᱢᱮᱴᱨᱤᱠ ᱯᱚᱨᱤᱠᱠᱷᱟᱭ ᱮᱢ ᱠᱟᱜᱼᱟ ᱵᱟ? ᱦᱳᱭ, ᱱᱚᱜᱼᱚᱭ ᱱᱤᱭᱟᱹ ᱫᱷᱟᱣ ᱠᱤᱱ ᱮᱢ᱾ ᱚᱦᱚ, ᱛᱟᱦᱞᱮ ᱢᱮᱴᱨᱤᱠ ᱯᱚᱨᱤᱠᱠᱷᱟ ᱮᱢ ᱠᱟᱜ ᱠᱷᱟᱱᱮ, ᱟᱫᱚ ᱢᱟᱲᱟᱝ ᱥᱮᱱ ᱪᱮᱫ ᱠᱚᱯᱮ ᱩᱭᱦᱟᱹᱨ ᱠᱟᱜ ᱛᱟᱵᱚᱱᱟ ᱦᱟᱸᱜ? ᱟᱫᱚ ᱚᱱᱠᱟ ᱢᱟ ᱦᱟᱸᱜ ᱟᱹᱰᱤ ᱢᱟ ᱦᱟᱱᱛᱮ ᱟᱹᱞᱤᱧ ᱢᱟ ᱵᱟᱹᱞᱤᱧ ᱚᱞ ᱥᱟᱹᱛ ᱠᱟᱜᱼᱟ᱾ ᱦᱚᱸ᱾ ᱡᱟᱭᱦᱳᱠ, ᱦᱟᱱᱛᱮ ᱯᱟᱲᱦᱟᱣ ᱫᱚ ᱦᱟᱸᱜ ᱞᱤᱧ ᱯᱟᱲᱦᱟᱣ ᱦᱚᱪᱚᱭᱟ, ᱟᱫᱚ ᱚᱱᱠᱟ ᱴᱷᱤᱠ ᱢᱚᱛᱚᱱ ᱟᱹᱣᱨᱤ ᱞᱤᱧ ᱢᱚᱛᱟᱢᱚᱛ ᱩᱛᱟᱹᱨᱟ᱾ ᱚᱲᱟᱜ ᱨᱮ ᱢᱮᱱᱟᱭ ᱜᱮᱭᱟ ᱥᱮ? ᱦᱳᱭ, ᱢᱮᱱᱟᱭ ᱜᱮᱭᱟ ᱚᱲᱟᱜ ᱨᱮ᱾ ᱢᱟᱥᱮ ᱦᱚᱦᱚᱭ ᱵᱤᱱ᱾ ᱮ ᱜᱚ, ᱢᱟᱥᱮ ᱵᱤᱴᱤ ᱛᱟᱹᱵᱤᱱ ᱦᱮᱡ ᱞᱮᱱ ᱵᱤᱱ᱾ ᱮ ᱵᱤᱴᱤ, ᱦᱮᱡ ᱞᱮᱱ ᱢᱮ᱾ ᱮ ᱢᱟᱹᱭ, ᱟᱢ ᱢᱮᱴᱨᱤᱠ ᱯᱚᱨᱤᱠᱠᱷᱟᱢ ᱮᱢ ᱟᱠᱟᱫ ᱱᱤᱭᱟᱹ ᱫᱷᱟᱣ? ᱦᱳᱭ᱾ ᱟᱫᱚ ᱢᱟᱲᱟᱝ ᱥᱮᱱ ᱪᱮᱫ ᱮᱢ ᱚᱞᱚᱜ ᱞᱟᱹᱜᱤᱫ ᱮᱢ ᱩᱭᱦᱟᱹᱨ ᱠᱟᱜᱼᱟ ᱚᱱᱠᱟ ᱱᱟᱜ? ᱢᱟᱲᱟᱝ ᱥᱮᱱ ᱵᱟ ᱥᱟᱭᱮᱱᱥ ᱜᱮ᱾ ᱚ, ᱥᱟᱭᱮᱱᱥ ᱵᱤᱱ ᱯᱟᱲᱦᱟᱜᱼᱟ ᱵᱟᱝ? ᱦᱳᱭ᱾ ᱟᱫᱚ ᱥᱟᱭᱮᱱᱥ ᱯᱟᱲᱦᱟᱣ ᱠᱟᱛᱮ ᱫᱚ ᱢᱟᱹᱭ ᱱᱟᱦᱟᱜ ᱛᱤᱱᱟᱹᱝ ᱪᱮᱫ ᱠᱚᱵᱤᱱ ᱪᱤᱠᱟᱹ ᱜᱚᱫᱟ? ᱟᱫᱚ ᱟᱹᱞᱤᱧ ᱞᱤᱧ ᱦᱮᱡ ᱞᱮᱱ ᱛᱟᱦᱮᱸᱫ ᱥᱟᱣᱩᱛᱷ ᱳᱭᱮᱥᱴᱟᱨᱱ ᱤᱧᱡᱤᱱᱤᱭᱟᱨ ᱠᱚᱞᱮᱡᱽ ᱯᱟᱦᱴᱟ ᱠᱷᱚᱱ᱾ ᱟᱫᱚ ᱦᱩᱱᱟᱹᱝ ᱟᱞᱮᱭᱟᱜ ᱠᱚᱞᱮᱡᱽ ᱨᱮᱯᱮ ᱚᱞ ᱦᱚᱪᱚ ᱞᱮᱠᱷᱟᱱ ᱥᱚᱨᱠᱟᱨ ᱜᱮ ᱡᱚᱛᱚ ᱠᱷᱚᱨᱪᱟᱭ ᱮᱢ ᱠᱮᱭᱟ ᱦᱩᱱᱟᱹᱝ᱾ ᱟᱫᱚ ᱠᱩᱲᱤ ᱜᱤᱫᱽᱨᱟᱹ ᱫᱚ ᱦᱩᱱᱟᱹᱝ ᱟᱞᱮ ᱴᱷᱮᱱ ᱫᱚ ᱥᱤᱵᱤᱞ ᱛᱟᱦᱮᱸ ᱠᱟᱱᱟ, ᱥᱤᱴ ᱠᱚ ᱯᱷᱟᱸᱠᱟ ᱜᱮ ᱛᱟᱦᱮᱸ ᱠᱟᱱᱟ, 120ᱴᱤ ᱥᱤᱴ ᱢᱮᱱᱟᱜᱼᱟ᱾ ᱟᱫᱚ ᱦᱩᱱᱟᱹᱝ ᱯᱮ ᱨᱮᱵᱮᱱ ᱠᱚᱜ ᱠᱷᱟᱱ ᱟᱞᱮᱭᱟᱜ ᱠᱚᱞᱮᱡᱽ ᱨᱮ ᱯᱟᱲᱦᱟᱣ ᱠᱚᱜᱼᱟ, ᱡᱚᱛᱚᱣᱟᱜ ᱠᱷᱚᱨᱪᱟ ᱥᱚᱨᱠᱟᱨᱮ ᱮᱢ ᱠᱮᱭᱟ᱾ ᱟᱫᱚ ᱟᱵᱚ ᱥᱟᱱᱛᱟᱲ ᱫᱚ ᱱᱟᱦᱟᱜ ᱥᱟᱭᱮᱱᱥ ᱚᱞ ᱠᱟᱛᱮ ᱚᱠᱟ ᱨᱮᱪᱚ ᱪᱮᱫ ᱱᱟᱦᱟᱜ ᱰᱚᱠᱴᱚᱨ ᱜᱚᱫᱚᱜᱼᱟ ᱥᱮ ᱪᱮᱫ ᱪᱤᱠᱟᱹ ᱜᱚᱫᱚᱜᱼᱟ᱾ ᱚᱞᱚᱜ ᱫᱚ ᱚᱱᱟ ᱫᱚ ᱧᱩᱛᱩᱢ ᱜᱮ᱾ ᱮ ᱵᱟᱹᱵᱩ, ᱚᱱᱟ ᱢᱟ ᱴᱷᱤᱠ ᱢᱟ, ᱟᱢ ᱢᱟ ᱞᱟᱹᱭ ᱢᱟᱢ ᱞᱟᱹᱭ ᱜᱮ, ᱟᱫᱚ ᱠᱩᱲᱤ ᱜᱤᱫᱽᱨᱟᱹ ᱦᱟᱜ ᱢᱚᱱᱮ ᱨᱮ ᱢᱮᱱᱟᱜᱼᱟ ᱟᱡ ᱥᱟᱭᱮᱱᱥ ᱮ ᱚᱞᱚᱜᱼᱟ, ᱟᱫᱚ ᱱᱟᱜ ᱱᱚᱝᱠᱟ ᱫᱚ ᱪᱮᱫ ᱞᱮᱠᱟ ᱜᱟᱱ ᱜᱚᱫᱚᱜᱼᱟ? ᱟᱫᱚ ᱟᱸᱡᱚᱢ ᱵᱤᱱ, ᱥᱟᱭᱮᱱᱥ ᱯᱮ ᱯᱟᱲᱦᱟᱣᱮᱭᱟ ᱱᱟᱦᱟᱜ, ᱟᱫᱚ ᱯᱩᱭᱥᱟᱹ ᱯᱚᱛᱨᱚ ᱠᱚ ᱛᱤᱱᱟᱹᱝ ᱯᱮ ᱮᱢ ᱫᱟᱲᱮᱭᱟᱜᱼᱟ, ᱵᱟᱠᱷᱟᱱ ᱱᱟᱦᱟᱜ ᱟᱫᱚ ᱢᱟᱸᱫᱟᱨᱮ ᱥᱮᱭ ᱵᱟᱹᱜᱤᱭᱟ, ᱥᱮ ᱢᱩᱪᱟᱹᱫ ᱥᱮᱱ ᱪᱮᱫ ᱦᱚᱸ ᱵᱟᱝ ᱦᱩᱭ ᱫᱟᱲᱮᱭᱟᱜᱼᱟ᱾ ᱟᱫᱚ ᱟᱞᱮ ᱠᱚᱞᱮᱡᱽ ᱨᱮ ᱱᱟᱦᱟᱜ ᱫᱚ ᱢᱟᱱᱮ ᱢᱤᱫ ᱥᱮᱨᱢᱟ ᱨᱮ 60,000 ᱠᱟᱛᱮ ᱱᱟᱦᱟᱜ ᱴᱟᱭᱯᱷᱮᱱᱰ ᱠᱚ ᱧᱟᱢᱟ᱾ ᱟᱫᱚ ᱚᱱᱟ ᱴᱟᱭᱯᱷᱮᱱᱰ ᱴᱟᱠᱟ ᱛᱮᱜᱮ ᱦᱩᱱᱟᱹᱝ ᱟᱡᱟᱜ ᱠᱷᱚᱨᱪᱚ ᱵᱚᱨᱪᱚ ᱡᱚᱛᱚᱣᱟᱜ ᱚᱞᱚᱜ ᱵᱚᱞᱚᱜ ᱠᱚ ᱦᱩᱭ ᱠᱚᱜᱼᱟ ᱦᱩᱱᱟᱹᱝ᱾ ᱚ ᱦᱚᱸ, ᱟᱞᱮ ᱫᱚ ᱯᱩᱭᱥᱟᱹ ᱫᱚ ᱵᱟᱝ ᱮᱢ ᱦᱩᱭ ᱟᱞᱮᱭᱟ᱾ ᱚᱸᱰᱮ ᱫᱚ ᱯᱩᱭᱥᱟᱹ ᱢᱤᱫ ᱯᱩᱭᱥᱟᱹ ᱵᱟᱝ ᱮᱢ ᱦᱩᱭᱩᱜᱼᱟ, ᱠᱷᱟᱹᱞᱤ ᱥᱟᱨᱴᱤᱯᱷᱤᱠᱮᱴ ᱛᱮᱫ ᱯᱮ ᱡᱚᱢᱟ ᱞᱮᱛᱟᱭ ᱠᱷᱟᱱ ᱜᱮ, ᱧᱩᱛᱩᱢ ᱛᱮᱫ ᱞᱮ ᱨᱟᱠᱟᱵ ᱞᱮᱛᱟᱭ ᱠᱷᱟᱱ ᱜᱮ, ᱡᱚᱛᱚ ᱟᱡᱟᱜ ᱯᱩᱭᱥᱟᱹ ᱫᱚ ᱡᱚᱛᱚ ᱥᱚᱨᱠᱟᱨ ᱠᱷᱚᱱ ᱜᱮ ᱦᱤᱡᱩᱜᱼᱟ᱾ ᱚ, ᱴᱷᱤᱠ ᱜᱮᱭᱟ, ᱨᱮᱡᱟᱞᱴ ᱠᱚ ᱩᱰᱩᱠ ᱵᱟᱲᱟ ᱞᱮᱱ ᱜᱮ᱾ ᱴᱷᱤᱠ ᱜᱮᱭᱟ, ᱚᱱᱟ ᱦᱚᱸᱯᱮ ᱞᱟᱹᱭᱮᱫ ᱠᱷᱟᱱ, ᱱᱚᱜᱼᱚᱭ ᱱᱟᱦᱟᱜ ᱟᱞᱮᱭᱟᱜ ᱠᱟᱜᱚᱡᱽ, ᱦᱮᱸ? ᱱᱚᱣᱟ ᱠᱟᱜᱚᱡᱽ ᱨᱮ ᱴᱷᱤᱠᱟᱹᱱᱟ ᱠᱚ ᱡᱚᱛᱚ ᱚᱞ ᱟᱠᱟᱱᱟ ᱟᱨ ᱢᱳᱵᱟᱭᱤᱞ ᱱᱚᱢᱵᱚᱨ ᱠᱚ ᱢᱮᱱᱟᱜᱼᱟ᱾ ᱡᱩᱫᱤ ᱱᱟᱦᱟᱜ ᱯᱟᱲᱦᱟᱜ ᱞᱮᱠᱟ ᱠᱷᱟᱱ, ᱟᱞᱮ ᱱᱟᱦᱟᱜ ᱡᱳᱜᱟᱡᱳᱜᱽ ᱞᱮᱯᱮ, ᱦᱳᱭ᱾ ᱦᱳᱭ᱾ ᱢᱟ ᱛᱚᱵᱮ ᱜᱚᱢᱠᱮ, ᱢᱟᱲᱟᱝ ᱱᱟᱞᱤᱧ, ᱦᱳᱭ, ᱦᱮᱸ? ᱴᱷᱤᱠ ᱜᱮᱭᱟ᱾ ᱢᱟ ᱢᱟᱹᱭ ᱦᱚᱸ, ᱩᱭᱦᱟᱹᱨ ᱵᱟᱲᱟ ᱠᱟᱛᱮ ᱱᱟᱦᱟᱜ ᱡᱩᱫᱤ ᱚᱞᱚᱜ ᱠᱷᱟᱱᱮᱢ, ᱚᱱᱮ ᱢᱳᱵᱟᱭᱤᱞ ᱱᱚᱢᱵᱚᱨ ᱨᱮ ᱯᱷᱳᱱ ᱯᱮ ᱛᱟᱵᱚᱱ, ᱦᱮᱸ? ᱦᱳᱭ᱾ ᱮᱭᱟ, ᱴᱮᱢᱯᱟ᱾ ᱪᱮᱫ ᱵᱟ? ᱟᱢ ᱫᱚ ᱱᱚᱛᱮ ᱨᱮᱢ ᱫᱩᱲᱩᱵ ᱟᱠᱟᱱᱟ ᱵᱟ? ᱦᱳᱭ᱾ ᱤᱧ ᱟᱸᱡᱚᱢ ᱞᱮᱜᱼᱟ ᱯᱟᱨᱟ ᱟᱯᱮᱭᱟᱜ ᱨᱮᱡᱟᱞᱴ ᱚᱰᱚᱠ ᱠᱟᱱᱟ, ᱟᱫᱚ ᱟᱢ ᱫᱚᱢ ᱯᱟᱥ ᱟᱠᱟᱜᱼᱟ ᱥᱮ ᱵᱟᱝᱟ? ᱮ ᱵᱟ, ᱯᱟᱥ᱾ ᱮ ᱵᱟ, ᱦᱟᱹᱱᱤ ᱟᱵᱚ ᱯᱩᱞᱤᱥ, ᱵᱩᱫᱷᱨᱟᱹᱭ ᱯᱩᱞᱤᱥ, ᱩᱱᱤ ᱦᱚᱯᱚᱱ ᱦᱚᱸᱭ ᱯᱷᱮᱞ ᱟᱠᱟᱱᱟ᱾ ᱩᱱᱤᱭᱟᱜ ᱠᱟᱛᱷᱟ ᱫᱚ ᱵᱟᱹᱧ ᱠᱩᱞᱤᱭᱮᱫ ᱢᱮᱭᱟ, ᱟᱢᱟᱜ ᱠᱟᱛᱷᱟᱧ ᱠᱩᱞᱤᱭᱮᱫ ᱢᱮᱭᱟ᱾ ᱟᱨ ᱱᱩᱭ ᱟᱵᱚᱭ ᱥᱚᱨᱯᱚᱧᱪ, ᱩᱱᱤ ᱦᱚᱯᱚᱱ ᱮᱨᱟ ᱦᱚᱸᱭ ᱯᱷᱮᱞ ᱮᱱᱟ᱾ ᱥᱚᱨᱯᱚᱧᱪ ᱦᱚᱯᱚᱱ ᱮᱨᱟᱭ ᱯᱷᱮᱞ ᱮᱱᱟ? ᱦᱳᱭ᱾ ᱭᱟ, ᱦᱳᱭ, ᱤᱧ ᱫᱚ ᱩᱱᱠᱩᱣᱟᱜ ᱠᱟᱛᱷᱟ ᱫᱚ ᱵᱟᱹᱧ ᱠᱩᱞᱤᱭᱮᱫ ᱢᱮᱭᱟ, ᱤᱧ ᱫᱚ ᱟᱢᱟᱜ ᱠᱟᱛᱷᱟᱧ ᱠᱩᱞᱤᱭᱮᱫ ᱢᱮᱭᱟ, ᱟᱢᱮᱢ ᱯᱟᱥ ᱟᱠᱟᱫᱼᱟ ᱥᱮ ᱵᱟᱝᱟ? ᱮ ᱵᱟ, ᱟᱨ ᱟᱵᱚ ᱦᱟᱹᱱᱤ ᱢᱟᱹᱡᱷᱤ ᱦᱟᱲᱟᱢ ᱦᱚᱯᱚᱱ, ᱦᱮᱸ᱾ ᱢᱟᱹᱡᱷᱤ ᱦᱟᱲᱟᱢ ᱦᱚᱯᱚᱱ ᱢᱟ ᱯᱷᱮᱞ ᱟᱠᱟᱱᱟ᱾ ᱭᱟ, ᱤᱧ ᱫᱚ ᱩᱱᱠᱩ ᱠᱚᱣᱟᱜ ᱠᱟᱛᱷᱟ ᱫᱚ ᱵᱟᱹᱧ ᱠᱩᱞᱤᱭᱮᱫ ᱢᱮᱭᱟ, ᱤᱧ ᱫᱚ ᱟᱢᱟᱜ ᱠᱟᱛᱷᱟᱧ ᱠᱩᱞᱤᱭᱮᱫ ᱢᱮᱭᱟ, ᱟᱢ ᱯᱟᱥ ᱟᱠᱟᱫ ᱟᱢ ᱥᱮ ᱵᱟᱝᱟ? ᱟᱨ ᱟᱵᱚ ᱩᱱᱤ ᱣᱟᱨᱰ ᱢᱮᱢᱵᱚᱨ, ᱚᱠᱚᱭ ᱣᱟᱨᱰ ᱢᱮᱢᱵᱚᱨ ᱢᱟᱭ? ᱠᱷᱤᱞᱩ ᱣᱟᱨᱰ ᱢᱮᱢᱵᱚᱨ, ᱩᱱᱤ ᱦᱚᱯᱚᱱ ᱮᱨᱟ ᱦᱚᱸᱭ ᱯᱷᱮᱞ ᱟᱠᱟᱱᱟ᱾ ᱭᱟ, ᱤᱧ ᱫᱚ ᱩᱱᱠᱩᱣᱟᱜ ᱠᱟᱛᱷᱟ ᱠᱚᱫᱚ ᱵᱟᱹᱧ ᱠᱩᱞᱤᱭᱮᱫ ᱢᱮᱭᱟ, ᱤᱧ ᱫᱚᱧ ᱠᱩᱞᱤᱭᱮᱫ ᱢᱮᱭᱟ ᱟᱢ, ᱟᱢᱮᱢ ᱯᱟᱥ ᱟᱠᱟᱫᱼᱟ ᱥᱮ ᱵᱟᱝᱟ? ᱦᱮᱸ ᱵᱟ, ᱟᱢ ᱫᱚᱢ ᱪᱤᱞᱤ ᱠᱟᱱᱟ ᱤᱧ ᱯᱟᱥ ᱫᱚ? ᱟᱢ ᱫᱚᱢ ᱠᱚᱞᱮᱠᱴᱚᱨ ᱠᱟᱱᱟ?